ᱱᱚᱣᱟ ᱵᱷᱤᱰᱤᱭᱳ ᱧᱮᱞ ᱠᱟᱛᱮ ᱡᱩᱫᱤ ᱵᱮᱥ ᱯᱮ ᱵᱩᱡᱷᱟᱹᱣ ᱠᱷᱟᱱ, ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱠᱟᱛᱮ ᱜᱷᱟᱱᱴᱤ ᱦᱤᱞᱟᱹᱣ ᱫᱚ ᱟᱞᱚ ᱯᱮ ᱦᱤᱲᱤᱧ ᱛᱟᱵᱚᱱᱟ᱾ ᱩᱱ ᱦᱤᱞᱳᱜᱟᱜ ᱚᱱᱟ ᱧᱤᱫᱟᱹ ᱠᱟᱛᱷᱟ ᱩᱭᱦᱟᱹᱨ ᱦᱮᱡ ᱞᱮᱱᱠᱷᱟᱱ ᱦᱚᱲᱢᱚ ᱨᱮᱱᱟᱜ ᱩᱵ ᱦᱚᱸ ᱩᱵ ᱛᱤᱸᱜᱩ ᱜᱚᱫᱚᱜ ᱠᱟᱱᱟ᱾ 2012 ᱥᱟᱞ ᱱᱚᱵᱷᱮᱢᱵᱚᱨ ᱢᱟᱥ, ᱵᱚᱨᱚᱯᱷ ᱛᱮ ᱩᱭᱩ ᱯᱚᱴᱚᱢ ᱟᱠᱟᱱ ᱵᱤᱨ ᱵᱩᱨᱩ ᱫᱟᱨᱮ ᱱᱟᱹᱲᱤ ᱠᱚ ᱧᱮᱧᱮᱞ ᱥᱟᱹᱜᱩᱱ ᱡᱚᱴᱟᱣ ᱥᱟᱞᱟᱜ ᱱᱤᱱᱤᱛᱟᱞᱟ ᱫᱟᱬᱟᱱᱮ ᱪᱟᱞᱟᱣ ᱞᱮᱱᱟ᱾ ᱩᱱᱠᱩ ᱫᱤᱱ ᱥᱟᱨᱟ ᱚᱸᱰᱮᱱᱟᱜ ᱠᱷᱩᱵ ᱪᱚᱨᱚᱠ ᱡᱟᱭᱜᱟ ᱧᱮᱞ ᱠᱟᱛᱮ ᱠᱚ ᱨᱟᱹᱥᱠᱟᱹᱭᱮᱱᱟ᱾ ᱛᱟᱨᱯᱚᱨᱮ ᱧᱤᱫᱟᱹ ᱟᱸᱜᱟᱭ ᱞᱟᱹᱜᱤᱫ ᱥᱩᱨ ᱨᱮ ᱢᱮᱱᱟᱜ ᱦᱳᱴᱮᱞ ᱛᱮ ᱪᱟᱞᱟᱣ ᱠᱟᱛᱮ ᱨᱩᱢ ᱠᱚ ᱵᱩᱠᱤᱝ ᱠᱮᱜᱼᱟ᱾ ᱚᱱᱟ ᱦᱳᱴᱮᱞ ᱨᱮᱱᱟᱜ ᱡᱚᱛᱚ ᱨᱩᱢ ᱵᱩᱠᱤᱝ ᱪᱟᱵᱟ ᱞᱮᱱᱟ, ᱥᱩᱫᱷᱩ 201 ᱱᱚᱢᱵᱚᱨ ᱨᱩᱢ ᱛᱮᱫ ᱜᱮ ᱠᱷᱟᱹᱞᱤ ᱛᱟᱦᱮᱸ ᱠᱟᱱᱟ᱾ ᱪᱮᱫᱟᱜ ᱥᱮ ᱱᱚᱣᱟ ᱨᱩᱢ ᱫᱚ ᱦᱳᱴᱮᱞ ᱨᱮᱱᱟᱜ ᱡᱚᱛᱚ ᱠᱷᱚᱱ ᱢᱩᱪᱟᱹᱫ ᱨᱮ ᱛᱟᱦᱮᱸ ᱠᱟᱱᱟ᱾ ᱦᱚᱲ ᱠᱚ ᱨᱤᱥᱮᱯᱥᱚᱱ ᱦᱚᱞ ᱠᱷᱚᱱ ᱥᱟᱺᱜᱤᱧ ᱨᱮ ᱵᱟᱝ ᱛᱟᱦᱮᱸ ᱥᱟᱱᱟ ᱠᱚᱣᱟ᱾ ᱥᱟᱹᱜᱩᱱ ᱟᱨ ᱟᱡ ᱨᱮᱱ ᱡᱚᱴᱟᱣ ᱠᱚ ᱧᱤᱫᱟᱹ ᱠᱟᱛᱮ ᱦᱳᱴᱮᱞ ᱛᱮᱠᱚ ᱥᱮᱴᱮᱨᱮᱱ ᱠᱷᱟᱹᱛᱤᱨ ᱥᱩᱫᱷᱩ 201 ᱱᱚᱢᱵᱚᱨ ᱨᱩᱢ ᱜᱮ ᱵᱟᱹᱠᱤ ᱛᱟᱦᱮᱸ ᱠᱟᱱᱟ᱾ ᱢᱮᱱᱠᱷᱟᱱ ᱚᱱᱟ ᱨᱩᱢ ᱨᱮᱫᱚ ᱢᱤᱫ ᱦᱚᱲ ᱴᱩᱨᱤᱥᱴᱟᱜ ᱟᱛᱢᱟ ᱛᱟᱦᱮᱸ ᱠᱟᱱᱟ᱾ ᱱᱚᱣᱟ ᱠᱟᱛᱷᱟ ᱫᱚ ᱥᱩᱫᱷᱩ ᱦᱳᱴᱮᱞ ᱢᱟᱹᱞᱤᱠ ᱜᱮ ᱵᱟᱲᱟᱭᱟ᱾ ᱟᱡᱟᱜ ᱵᱮᱯᱟᱨ ᱵᱚᱱᱫᱚᱜ ᱛᱟᱭ ᱠᱷᱟᱹᱛᱤᱨ ᱵᱟᱦᱨᱮ ᱠᱷᱚᱱ ᱦᱤᱡᱩᱜ ᱦᱚᱲ ᱠᱚᱴᱷᱮᱱ ᱱᱚᱣᱟ ᱠᱟᱛᱷᱟ ᱵᱟᱭ ᱞᱟᱹᱭ ᱛᱟᱦᱮᱸᱫ᱾ ᱩᱱ ᱦᱤᱞᱳᱜ ᱧᱤᱫᱟᱹ ᱥᱟᱹᱜᱩᱱ ᱟᱨ ᱡᱚᱴᱟᱣ ᱠᱚ ᱨᱩᱢ ᱱᱚᱢᱵᱚᱨ 201 ᱨᱮ ᱠᱷᱩᱵ ᱨᱟᱹᱥᱠᱟᱹ ᱢᱚᱡᱟ ᱟᱨ ᱯᱟᱹᱣᱨᱟᱹ ᱠᱚ ᱧᱩ ᱠᱟᱛᱮ ᱠᱚ ᱜᱤᱛᱤᱡ ᱮᱱᱟ᱾ ᱢᱮᱱᱠᱷᱟᱱ ᱥᱟᱹᱜᱩᱱ ᱵᱟᱝ ᱡᱟᱹᱯᱤᱫ ᱥᱟᱱᱟ ᱞᱮᱫᱮᱭᱟ᱾ ᱩᱱᱤ ᱢᱚᱱᱮ ᱢᱚᱱᱮᱛᱮ ᱞᱟᱹᱭᱮᱫᱼᱟᱭ, "ᱧᱤᱫᱟᱹ ᱟᱸᱜᱟ ᱞᱮᱱᱠᱷᱟᱱ ᱟᱨ ᱚᱠᱟ ᱥᱮᱱ ᱫᱟᱬᱟᱱ ᱞᱮ ᱪᱟᱞᱟᱜᱼᱟ?" ᱧᱤᱫᱟᱹ ᱯᱨᱟᱭ 2ᱴᱟ ᱦᱩᱭᱩᱜᱼᱟ᱾ ᱴᱟᱴᱠᱟ ᱜᱮ ᱚᱠᱚᱭ ᱢᱤᱫ ᱦᱚᱲ ᱟᱠᱚᱣᱟᱜ ᱨᱩᱢ ᱢᱟᱲᱟᱝ ᱛᱮ ᱪᱟᱞᱟᱜ ᱞᱮᱠᱟᱭ ᱟᱸᱡᱚᱢ ᱠᱮᱜᱼᱟ᱾ ᱟᱫᱚ ᱥᱟᱹᱜᱩᱱᱮ ᱵᱷᱟᱹᱵᱤ ᱠᱮᱜᱼᱟ, ᱨᱩᱢ ᱥᱟᱨᱵᱷᱤᱥ ᱵᱟᱞᱟ ᱵᱚᱫᱷᱮ ᱚᱠᱚᱭ ᱡᱚᱢᱟᱜ ᱮ ᱤᱫᱤ ᱦᱚᱴᱚᱣᱟᱭ ᱠᱟᱱᱟ᱾ ᱢᱮᱱᱠᱷᱟᱱ ᱛᱤᱱᱨᱮ ᱥᱟᱹᱜᱩᱱ ᱠᱟᱸᱛ ᱨᱮ ᱢᱮᱱᱟᱜ ᱜᱷᱩᱲᱤ ᱠᱚᱭᱚᱜ ᱠᱮᱜᱼᱟᱭ, ᱛᱚ ᱧᱤᱫᱟᱹ 2ᱴᱟ ᱦᱩᱭ ᱠᱚᱜᱼᱟ᱾ ᱩᱱ ᱡᱚᱦᱚᱜ ᱥᱟᱹᱜᱩᱱ ᱵᱷᱟᱹᱵᱤ ᱠᱮᱜᱼᱟᱭ, "ᱟᱨᱮ, ᱱᱩᱱᱟᱹᱜ ᱧᱤᱫᱟᱹ ᱫᱚ ᱱᱚᱝᱠᱟ ᱚᱠᱚᱭᱮ ᱡᱚᱢᱟᱜ ᱮ ᱤᱫᱤ ᱦᱚᱴᱚᱣᱟᱭ ᱠᱟᱱᱟ?" ᱥᱟᱹᱜᱩᱱ ᱢᱚᱱᱮ ᱢᱚᱱᱮ ᱚᱱᱠᱟᱭ ᱵᱷᱟᱹᱵᱤᱭᱮᱫ ᱛᱟᱦᱮᱸᱫ, ᱴᱟᱴᱠᱟ ᱜᱮ ᱫᱩᱥᱨᱟᱹ ᱟᱨᱦᱚᱸ ᱚᱠᱚᱭ ᱪᱚ ᱛᱟᱲᱟᱢ ᱠᱟᱛᱮ ᱪᱟᱞᱟᱜ ᱮ ᱟᱸᱡᱚᱢ ᱠᱮᱜᱼᱟ᱾ ᱥᱟᱹᱜᱩᱱ ᱱᱟᱥᱮᱱᱟᱜ ᱵᱚᱛᱚᱨ ᱧᱚᱜ ᱠᱟᱛᱮ ᱟᱡ ᱨᱮᱱ ᱡᱚᱴᱟᱣ ᱠᱚᱭ ᱦᱚᱦᱚᱣᱟᱫ ᱠᱚᱣᱟ, ᱢᱮᱱᱠᱷᱟᱱ ᱩᱱᱠᱩ ᱯᱟᱹᱣᱨᱟᱹ ᱧᱩ ᱠᱟᱛᱮ ᱠᱚ ᱵᱩᱞ ᱟᱠᱟᱱ ᱠᱷᱟᱹᱛᱤᱨ ᱚᱠᱚᱭ ᱦᱚᱸ ᱵᱟᱝ ᱠᱚ ᱵᱮᱨᱮᱫ ᱞᱮᱱᱟ᱾ ᱟᱫᱚ ᱥᱟᱹᱜᱩᱱ ᱢᱚᱱᱮ ᱨᱮ ᱥᱟᱦᱚᱥ ᱧᱚᱜ ᱠᱟᱛᱮ ᱨᱩᱢ ᱨᱮᱱᱟᱜ ᱠᱟᱯᱟᱴ ᱮ ᱡᱷᱤᱡ ᱠᱮᱜᱼᱟ, ᱢᱮᱱᱠᱷᱟᱱ ᱵᱟᱦᱨᱮ ᱨᱮᱫᱚ ᱚᱠᱚᱭ ᱦᱚᱸ ᱵᱟᱠᱚ ᱛᱟᱦᱮᱸ ᱠᱟᱱᱟ᱾ ᱩᱱ ᱡᱚᱦᱚᱜ ᱥᱟᱺᱜᱤᱧ ᱠᱷᱚᱱ ᱚᱠᱚᱭᱟᱜ ᱨᱟᱜ ᱪᱚ ᱟᱸᱡᱚᱢ ᱦᱮᱡ ᱮᱱᱟ᱾ ᱥᱟᱹᱜᱩᱱ ᱚᱱᱛᱮ ᱠᱚᱭᱚᱜ ᱠᱮᱜᱼᱟᱭ ᱛᱚ ᱚᱠᱚᱭ ᱪᱚ ᱢᱤᱫ ᱦᱚᱲ ᱠᱟᱸᱛ ᱥᱮᱱ ᱥᱟᱢᱟᱝ ᱠᱟᱛᱮ ᱛᱤᱸᱜᱩ ᱟᱠᱟᱱᱟᱭ᱾ ᱥᱟᱹᱜᱩᱱ ᱵᱟᱝ ᱵᱚᱛᱚᱨ ᱠᱟᱛᱮ ᱩᱱᱤ ᱦᱚᱲ ᱥᱩᱨ ᱪᱟᱞᱟᱜ ᱠᱟᱱ ᱡᱚᱦᱚᱜ ᱛᱟᱭᱚᱢ ᱥᱮᱱ ᱠᱷᱚᱱ ᱚᱠᱚᱭ ᱪᱚ ᱛᱚᱛᱠᱟ ᱨᱮ ᱛᱷᱟᱯᱟ ᱠᱮᱫᱮᱭᱟ᱾ ᱥᱟᱹᱜᱩᱱ ᱵᱚᱛᱚᱨ ᱠᱟᱛᱮ ᱛᱟᱭᱚᱢ ᱥᱮᱱᱮ ᱠᱚᱭᱚᱜ ᱠᱮᱜᱼᱟᱭ ᱛᱚ ᱛᱟᱭᱚᱢ ᱨᱮ ᱚᱠᱚᱭ ᱦᱚᱸ ᱵᱟᱠᱚ ᱛᱟᱦᱮᱸ ᱠᱟᱱᱟ᱾ ᱩᱱ ᱡᱚᱦᱚᱜ ᱥᱟᱹᱜᱩᱱ ᱯᱩᱨᱟᱹᱭ ᱵᱚᱛᱚᱨ ᱪᱟᱵᱟᱭᱮᱱᱟ᱾ ᱢᱮᱱᱠᱷᱟᱱ ᱥᱟᱹᱜᱩᱱ ᱛᱤᱱᱨᱮ ᱟᱹᱪᱩᱨ ᱠᱟᱛᱮ ᱩᱱᱤ ᱦᱚᱲᱮ ᱠᱚᱭᱚᱜ ᱠᱮᱫᱮᱭᱟ, ᱚᱸᱰᱮ ᱩᱱᱤ ᱦᱚᱲ ᱵᱟᱭ ᱛᱟᱦᱮᱸ ᱠᱟᱱᱟ᱾ ᱴᱟᱴᱠᱟ ᱜᱮ ᱩᱱᱤ ᱦᱚᱲ ᱪᱷᱟᱨ ᱮᱱᱟᱭ᱾ ᱤᱱᱟᱹ ᱛᱮᱫᱚ ᱥᱟᱹᱜᱩᱱ ᱵᱟᱞᱵᱟᱞᱟᱣ ᱛᱮ ᱞᱚᱦᱚᱫ ᱪᱟᱵᱟᱭᱮᱱᱟ᱾ ᱩᱱᱤ ᱪᱮᱫ ᱦᱚᱸ ᱵᱟᱭ ᱫᱤᱥᱟᱹ ᱫᱟᱲᱮᱭᱟᱫᱟ᱾ ᱟᱡᱟᱜ ᱢᱚᱪᱟ ᱦᱚᱸ ᱢᱚᱪᱟ ᱵᱚᱱᱫ ᱩᱛᱟᱹᱨᱮᱱ ᱛᱟᱭᱟ᱾ ᱴᱟᱴᱠᱟ ᱜᱮ ᱟᱡᱟᱜ ᱢᱚᱪᱟ ᱠᱷᱚᱱ ᱦᱩᱨᱤ ᱟᱸᱡᱚᱢ ᱦᱮᱡ ᱮᱱᱟ, "ᱵᱟᱧᱪᱟᱣᱤᱧ ᱯᱮ, ᱵᱟᱧᱪᱟᱣᱤᱧ ᱯᱮ!" ᱥᱟᱹᱜᱩᱱᱟᱜ ᱦᱩᱨᱤ ᱟᱸᱡᱚᱢ ᱛᱮ ᱨᱩᱢ ᱨᱮᱱ ᱦᱚᱲ ᱠᱚ ᱵᱟᱦᱨᱮ ᱛᱮᱠᱚ ᱫᱟᱹᱲ ᱩᱰᱩᱠ ᱮᱱᱟ ᱟᱨ ᱥᱟᱦᱚᱥ ᱮᱢ ᱠᱟᱛᱮ ᱟᱡ ᱴᱷᱮᱱ ᱠᱷᱚᱱ ᱡᱚᱛᱚ ᱠᱟᱛᱷᱟ ᱠᱚ ᱟᱸᱡᱚᱢ ᱠᱮᱜᱼᱟ᱾ ᱟᱡ ᱴᱷᱮᱱ ᱠᱷᱚᱱᱟᱜ ᱨᱩᱢ ᱱᱚᱢᱵᱚᱨ 201 ᱵᱷᱩᱛ ᱠᱩᱴᱷᱤ ᱠᱟᱛᱮ ᱛᱟᱦᱮᱸᱭᱮᱱᱟ᱾